ᱟᱨ ᱱᱚᱛᱮ ᱨᱮ ᱱᱟᱦᱟᱜ ᱫᱟᱹᱭ ᱛᱟᱠᱚ ᱱᱟᱦᱟᱜ ᱵᱚᱱ ᱧᱟᱢ ᱟᱠᱟᱫ ᱠᱚᱣᱟ, ᱛᱚ ᱩᱱᱠᱩ ᱜᱮ ᱱᱟᱦᱟᱜ ᱵᱟᱨ ᱯᱚᱫ ᱠᱟᱛᱷᱟ ᱵᱚᱱ ᱠᱩᱞᱤ ᱧᱚᱜ ᱞᱮᱠᱚ ᱜᱮ᱾ ᱛᱚ ᱫᱟᱹᱭ, ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱ ᱵᱮᱱ ᱦᱮᱡ ᱟᱠᱟᱱᱟ? ᱢᱟᱪᱠᱟᱸᱫᱟᱱᱟ᱾ ᱟᱵᱮᱱ ᱫᱚ? ᱱᱚᱰᱮᱱ ᱠᱤᱱ ᱜᱮ᱾ ᱟᱪᱪᱷᱟ, ᱡᱟᱦᱟᱸ ᱪᱮ ᱱᱟᱦᱟᱜ ᱦᱚᱞᱟ ᱥᱤᱨᱯᱟᱹ ᱥᱳᱲᱮ ᱵᱚᱱ ᱡᱚᱢ ᱦᱚᱪᱚ ᱠᱮᱫ ᱠᱚᱣᱟ ᱫᱤᱥᱚᱢ ᱯᱮᱲᱟ ᱠᱚ, ᱛᱚ ᱪᱮᱫ ᱞᱮᱠᱟ ᱵᱚᱱ ᱡᱟᱣᱨᱟ ᱞᱮᱫ ᱠᱚᱣᱟ? ᱦᱮᱸ, ᱟᱹᱰᱤ ᱰᱷᱮᱨ ᱜᱮ᱾ ᱟᱨ ᱢᱟᱱᱮ ᱢᱟᱲᱟᱝ ᱡᱟᱦᱟᱸ ᱦᱩᱭᱱᱟ ᱡᱚᱢ ᱞᱮᱫ ᱠᱚᱣᱟ ᱠᱚ, ᱚᱱᱟ ᱠᱷᱚᱱᱟᱜ ᱦᱚᱸ ᱱᱤᱭᱟᱹ ᱫᱷᱟᱣ ᱫᱚ ᱟᱹᱰᱤ ᱡᱳᱨ ᱜᱮᱠᱚ ᱵᱷᱤᱲᱚ ᱞᱮᱱᱟ, ᱵᱷᱤᱲᱚ ᱦᱚᱸ᱾ ᱟᱨ ᱛᱚ ᱪᱮᱫ ᱞᱮᱠᱟ ᱱᱟᱦᱟᱜ ᱵᱩᱡᱷᱟᱹᱜ ᱠᱟᱱᱟ ᱛᱮᱦᱮᱧ ᱞᱟᱜᱽᱬᱮ ᱮᱱᱮᱡ ᱠᱟᱛᱮ? ᱨᱟᱹᱥᱠᱟᱹ ᱜᱮ᱾ ᱨᱟᱹᱥᱠᱟᱹ ᱜᱮ᱾ ᱟᱨ ᱱᱚᱣᱟ ᱡᱟᱹᱯᱩᱫ ᱤᱫᱤ ᱛᱮ ᱦᱚᱲ ᱠᱚ ᱠᱟᱹᱴᱤᱡ ᱮ ᱰᱤᱥᱴᱟᱵ ᱧᱚᱜ ᱠᱮᱫ ᱠᱚᱣᱟ ᱯᱟᱪᱮ? ᱦᱚᱸ, ᱰᱤᱥᱴᱟᱵ ᱧᱚᱜ ᱠᱮᱫ ᱠᱚᱣᱟᱭ, ᱚᱱᱟ ᱠᱷᱟᱹᱛᱤᱨ ᱠᱚᱢ ᱧᱚᱜ ᱮᱱᱟ ᱠᱚ ᱯᱟᱞᱮ᱾ ᱟᱪᱪᱷᱟ, ᱛᱚ ᱡᱟᱦᱟᱸ ᱪᱮ ᱱᱟᱦᱟᱜ ᱱᱚᱰᱮ ᱥᱤᱨᱯᱟᱹ ᱥᱳᱲᱮ ᱡᱚᱢ ᱦᱩᱭᱱᱟ ᱦᱚᱞᱟ, ᱛᱚ ᱪᱮᱫ ᱞᱮᱠᱟ ᱨᱟᱥᱮ ᱨᱟᱥᱮ ᱵᱚᱱ ᱯᱟᱲᱟᱣ ᱞᱮᱱᱟ ᱥᱮ ᱠᱩᱴᱤ ᱠᱩᱴᱤ? ᱠᱩᱴᱤ ᱠᱩᱴᱤ᱾ ᱦᱚᱸ, ᱠᱩᱴᱤ ᱦᱚᱸ ᱛᱟᱦᱮᱸ ᱞᱮᱱ ᱜᱮᱭᱟ᱾ ᱟᱪᱪᱷᱟ, ᱛᱚ ᱟᱹᱵᱤᱱᱟᱜ ᱩᱯᱨᱩᱢ ᱫᱚ ᱱᱟᱦᱟᱜ? ᱧᱩᱛᱩᱢ ᱫᱚ? ᱴᱷᱤᱠ ᱦᱩᱭ ᱵᱤᱱ᱾ ᱯᱨᱚᱢᱤᱞᱟ ᱴᱩᱰᱩ᱾ ᱟᱹᱵᱤᱱᱟᱜ ᱫᱚ? ᱡᱚᱭᱟ ᱴᱩᱰᱩ᱾ ᱟᱪᱪᱷᱟ, ᱱᱚᱝᱠᱟ ᱫᱚ ᱱᱟᱦᱟᱜ ᱟᱨ ᱚᱠᱟ ᱠᱚᱨᱮ ᱵᱤᱱ ᱪᱟᱞᱟᱣ ᱟᱠᱟᱱᱟ ᱚᱱᱠᱟ ᱞᱟᱜᱽᱬᱮ ᱮᱱᱮᱡ ᱠᱚ? ᱟᱹᱰᱤ ᱜᱟᱱ ᱡᱟᱭᱜᱟ ᱠᱚᱨᱮ ᱚᱱᱠᱟ ᱢᱟ ᱵᱟᱹᱞᱤᱧ ᱪᱟᱞᱟᱣ ᱟᱠᱟᱱᱟ, ᱱᱚᱰᱮ ᱜᱮ ᱯᱨᱟᱭᱤᱡᱽ ᱫᱚ ᱯᱷᱟᱥᱴ ᱴᱟᱭᱤᱢ ᱦᱮᱡ ᱟᱠᱟᱱᱟ ᱱᱤᱭᱟᱹ ᱵᱚᱨᱥᱚ ᱫᱚ᱾ ᱟᱪᱪᱷᱟ, ᱛᱚ